ᱥᱟᱱᱟᱢ ᱫᱤᱥᱚᱢ ᱦᱚᱲ ᱠᱚᱵᱚᱱ ᱧᱮᱞ ᱥᱟᱸᱜᱮᱭᱮᱜᱼᱟ, ᱡᱟᱦᱟᱸ ᱫᱚ ᱛᱮᱦᱮᱧ ᱥᱮ ᱱᱤᱛᱚᱜ ᱡᱟᱦᱟᱸ ᱥᱟᱶᱛᱟ ᱮᱵᱷᱮᱱ ᱤᱭᱩᱴᱩᱵᱽ ᱪᱮᱱᱮᱞ ᱥᱚᱦᱚᱨ ᱥᱮᱴᱮᱨ ᱟᱠᱟᱱᱟ, ᱡᱟᱦᱟᱸ ᱫᱚ ᱜᱩᱨᱩ ᱜᱚᱢᱠᱮᱭᱟᱜ ᱡᱟᱦᱟᱸ ᱫᱚ ᱵᱟᱠᱷᱳᱞ ᱛᱮ ᱥᱮ ᱩᱱᱤᱭᱟᱜ ᱚᱲᱟᱜ ᱰᱤᱸᱰᱟᱹ ᱛᱮ᱾ ᱛᱚ ᱱᱚᱰᱮ ᱵᱚᱱ ᱧᱟᱢ ᱟᱠᱟᱫ ᱠᱤᱱᱟᱹ ᱜᱩᱨᱩ ᱜᱚᱢᱠᱮ ᱨᱮᱱ ᱚᱲᱟᱜ ᱨᱮᱱ ᱜᱮ ᱱᱚᱝᱠᱟᱱ ᱥᱚᱫᱚᱥᱥᱚ ᱥᱮ ᱚᱲᱟᱜ ᱨᱮᱱ ᱯᱚᱨᱤᱵᱟᱨ ᱨᱮᱱ ᱜᱮ ᱦᱚᱲ, ᱡᱟᱦᱟᱸ ᱫᱚ ᱜᱩᱨᱩ ᱜᱚᱢᱠᱮᱭᱟᱜ ᱢᱟᱭᱟᱝ ᱦᱟᱹᱴᱤᱧ ᱦᱚᱲ ᱠᱚᱜᱮ᱾ ᱛᱚ ᱡᱟᱭᱦᱳᱠ, ᱠᱟᱹᱴᱤᱡ ᱟᱵᱤᱱᱟᱜ ᱩᱯᱨᱩᱢ ᱞᱤᱧ ᱠᱷᱚᱡᱚᱜ ᱠᱟᱱᱟ, ᱟᱵᱤᱱᱟᱜ ᱧᱩᱛᱩᱢ ᱥᱟᱞᱟᱜ ᱟᱵᱤᱱᱟᱜ ᱩᱯᱨᱩᱢ ᱜᱩᱨᱩ ᱜᱚᱢᱠᱮ ᱥᱟᱞᱟᱜ᱾ ᱟᱹᱞᱤᱧᱟᱜ ᱧᱩᱛᱩᱢ ᱫᱚ ᱨᱩᱠᱢᱚᱱᱤ ᱢᱩᱨᱢᱩ᱾ ᱜᱩᱨᱩ ᱜᱚᱢᱠᱮ ᱫᱚ ᱛᱟᱹᱞᱤᱧ ᱦᱚᱧᱦᱟᱨ ᱵᱟᱵᱟ᱾ ᱟᱪᱪᱷᱟ, ᱟᱪᱪᱷᱟ, ᱟᱪᱪᱷᱟ᱾ ᱦᱳᱭ᱾ ᱡᱟᱭᱦᱳᱠ, ᱟᱭᱢᱟ ᱥᱟᱨᱦᱟᱣ᱾ ᱟᱵᱮᱱ ᱟᱹᱜᱩ ᱠᱟᱛᱮ ᱜᱩᱨᱩ ᱜᱚᱢᱠᱮ ᱛᱤᱱᱟᱹᱜ ᱫᱤᱱᱮ ᱛᱟᱦᱮᱸ ᱠᱟᱱᱟ ᱫᱷᱟᱹᱨᱛᱤ ᱨᱮ? ᱫᱷᱟᱹᱨᱛᱤ ᱨᱮ ᱛᱟᱦᱮᱸ ᱠᱟᱱ ᱜᱮᱭᱟ ᱰᱷᱮᱨ ᱫᱤᱱ ᱜᱮ᱾ ᱩᱱᱟᱹᱜ ᱢᱟ ᱵᱟᱹᱧ ᱦᱤᱥᱟᱹᱵ ᱜᱚᱫ ᱫᱟᱲᱮ ᱟᱠᱟᱣᱫᱟ, ᱮᱱᱦᱚᱸ ᱟᱡ ᱨᱮᱱ ᱜᱚᱲᱚᱢ ᱠᱚᱲᱟ ᱵᱟᱨ ᱦᱚᱲ, ᱩᱱᱠᱤᱱ ᱫᱚ ᱧᱮᱞ ᱛᱤᱭᱳᱜ ᱦᱚᱴᱚ ᱞᱮᱫ ᱠᱤᱱᱟ, ᱜᱚᱲᱚᱢ ᱠᱩᱲᱤ ᱫᱚ ᱵᱟᱭ ᱧᱮᱞ ᱛᱤᱭᱳᱜ ᱞᱮᱫᱮᱭᱟ᱾ ᱟᱪᱪᱷᱟ᱾ ᱟᱨ ᱤᱱᱟᱹ 8 ᱥᱮᱨᱢᱟ ᱜᱟᱱ ᱦᱟᱹᱨᱤᱡ ᱞᱮᱠᱟ, ᱩᱱᱟᱹᱜ ᱩᱛᱟᱹᱨ ᱵᱟᱝ ᱨᱮᱦᱚᱸ, 16, 7 ᱥᱮᱨᱢᱟ ᱜᱟᱱ ᱫᱚ ᱞᱤᱧ ᱛᱟᱦᱮᱸ ᱢᱤᱫ ᱟᱠᱟᱱ ᱜᱮᱭᱟ᱾ ᱟᱪᱪᱷᱟ᱾ ᱛᱚ ᱡᱟᱭᱦᱳᱠ, ᱜᱩᱨᱩ ᱜᱚᱢᱠᱮ ᱚᱲᱟᱜ ᱵᱟᱠᱷᱳᱞ ᱨᱮ ᱱᱤᱛᱚᱜ ᱴᱳᱴᱟᱞ ᱡᱚᱛᱚ ᱠᱚᱛᱮ ᱛᱤᱱᱟᱹᱜ ᱜᱟᱱ ᱟᱯᱮ ᱥᱚᱫᱚᱥᱥᱚ ᱥᱮ ᱢᱮᱢᱵᱟᱨ ᱢᱮᱱᱟᱜ ᱯᱮᱭᱟ? ᱚᱱᱠᱟ ᱫᱚ ᱥᱟᱸᱜᱮ ᱜᱮᱭᱟᱞᱮ, ᱜᱩᱨᱩ ᱜᱚᱢᱠᱮ ᱨᱮᱱ ᱯᱩᱱᱭᱟᱹ ᱦᱚᱯᱚᱱ, ᱯᱩᱱᱭᱟᱹ ᱦᱚᱯᱚᱱ ᱨᱮᱱ ᱡᱚᱛᱚ ᱦᱚᱲ ᱨᱮᱱ ᱥᱟᱸᱜᱮ ᱥᱟᱸᱜᱮ ᱦᱚᱯᱚᱱ ᱢᱮᱱᱟᱜ ᱠᱚ ᱛᱟᱠᱚᱣᱟ, ᱦᱚᱯᱚᱱ ᱮᱨᱟ, ᱤᱭᱟᱹ ᱠᱚ, ᱠᱤᱢᱤᱱ ᱠᱚ, ᱚᱱᱠᱟᱛᱮ ᱛᱤᱱᱟᱹᱜ ᱜᱟᱱ ᱵᱚᱱ ᱦᱩᱭᱩᱜᱼᱟ ᱵᱟᱵᱟ? ᱦᱳᱭ᱾ ᱟᱪᱪᱷᱟ, ᱡᱟᱭᱦᱳᱠ, ᱱᱚᱰᱮ ᱟᱨ ᱢᱤᱫ ᱵᱟᱹᱵᱩ ᱵᱚᱱ ᱧᱟᱢ ᱟᱠᱟᱫᱮᱭᱟ᱾ ᱵᱟᱹᱵᱩ, ᱟᱢᱟᱜ ᱢᱟᱥᱮ ᱜᱩᱨᱩ ᱜᱚᱢᱠᱮ ᱥᱟᱞᱟᱜ ᱚᱠᱟ ᱞᱮᱠᱟ ᱥᱟᱹᱜᱟᱹᱭᱟᱱ, ᱱᱚᱣᱟ ᱚᱲᱟᱜ ᱨᱮᱱᱟᱜ ᱟᱢᱟᱜ ᱥᱟᱹᱜᱟᱹᱭ ᱛᱟᱢ? ᱜᱩᱨᱩ ᱜᱚᱢᱠᱮ ᱫᱚᱞᱤᱧ ᱤᱭᱟᱹ ᱟᱭᱟ, ᱜᱨᱮᱴ ᱜᱨᱮᱱᱰᱯᱷᱟᱫᱟᱨ ᱱᱟᱦᱟᱜ᱾ ᱟᱨ ᱯᱷᱮᱢᱤᱞᱤ, ᱜᱚᱴᱟ ᱯᱷᱮᱢᱤᱞᱤ ᱪᱮᱱ ᱨᱮ ᱡᱚᱛᱚ ᱠᱷᱚᱱ ᱥᱮᱬᱟ ᱠᱚᱲᱟ ᱫᱚ ᱱᱟᱦᱟᱜ ᱤᱧ ᱜᱮ᱾ ᱟᱪᱪᱷᱟ᱾ ᱟᱨ ᱤᱧ ᱠᱷᱚᱱ ᱦᱩᱰᱤᱧ ᱵᱟᱨᱭᱟ, ᱤᱧ ᱢᱟᱨᱟᱝᱵᱟ ᱟᱡ ᱜᱤᱫᱽᱨᱟᱹ ᱱᱟᱦᱟᱜ, ᱩᱱᱠᱤᱱ ᱵᱟᱨᱭᱟ ᱤᱧ ᱠᱷᱚᱱ ᱠᱤᱱ ᱦᱩᱰᱤᱧᱟ ᱩᱱᱠᱤᱱ ᱫᱚ᱾ ᱛᱚ ᱟᱢᱟᱜ ᱧᱩᱛᱩᱢ ᱥᱟᱞᱟᱜ ᱠᱟᱹᱴᱤᱡ ᱞᱟᱹᱭ ᱢᱮ᱾ ᱧᱩᱛᱩᱢ ᱛᱤᱧ ᱫᱚ ᱦᱩᱭᱩᱜ ᱠᱟᱱᱟ ᱥᱤᱸᱜᱮ ᱥᱤᱫᱩ ᱢᱩᱨᱢᱩ᱾ ᱟᱪᱪᱷᱟ, ᱟᱪᱪᱷᱟ᱾ ᱦᱳᱭ᱾ ᱥᱤᱸᱜᱮ ᱥᱤᱫᱩ ᱢᱩᱨᱢᱩ᱾ ᱛᱚ ᱟᱸᱡᱚᱢ ᱥᱟᱹᱛ ᱮᱜᱼᱟ ᱵᱚᱱ ᱡᱟᱦᱟᱸ ᱫᱚ ᱜᱩᱨᱩ ᱜᱚᱢᱠᱮ ᱚᱲᱟᱜ ᱵᱟᱠᱷᱳᱞ ᱨᱮᱱ ᱦᱚᱲ ᱠᱚᱣᱟᱜ ᱩᱯᱨᱩᱢ᱾ ᱟᱪᱪᱷᱟ, ᱢᱟᱥᱮ ᱜᱩᱨᱩ ᱜᱚᱢᱠᱮᱭᱟᱜ ᱠᱟᱹᱢᱤ ᱦᱚᱨᱟ ᱱᱤᱛᱚᱜ ᱟᱵᱚᱣᱟᱜ ᱥᱟᱶᱛᱟ ᱥᱚᱢᱟᱡᱽ ᱨᱮ ᱪᱮᱫ ᱞᱮᱠᱟ ᱦᱩᱭᱩᱜ ᱫᱚᱨᱠᱟᱨ, ᱟᱢᱟᱜ ᱱᱚᱣᱟ ᱤᱭᱚᱝ ᱡᱮᱱᱟᱨᱮᱥᱚᱱ ᱨᱮ ᱪᱮᱫ ᱞᱮᱠᱟ ᱪᱤᱱᱛᱟᱹ ᱵᱷᱟᱵᱽᱱᱟ, ᱱᱩᱭᱟᱜ ᱠᱩᱠᱢᱩ ᱪᱮᱫ ᱞᱮᱠᱟ ᱵᱚᱱ ᱯᱩᱨᱟᱹᱣ ᱫᱟᱲᱮᱭᱟᱜᱼᱟ, ᱡᱟᱦᱟᱱᱟᱜ ᱱᱚᱝᱠᱟᱱ ᱠᱟᱛᱷᱟᱢ ᱞᱟᱹᱭ ᱫᱚᱦᱚ ᱫᱟᱲᱮᱭᱟᱜᱼᱟ? ᱦᱚᱸ, ᱚᱱᱟ ᱠᱟᱛᱷᱟ ᱫᱚ ᱚᱵᱷᱤᱭᱟᱥ ᱠᱟᱱ ᱜᱮᱭᱟ ᱡᱮ ᱱᱮᱛᱟᱨ ᱨᱮᱱ ᱭᱩᱛᱷ ᱜᱤᱫᱽᱨᱟᱹ ᱠᱚ ᱟᱵᱚᱣᱟᱜ ᱪᱤᱠᱤ ᱠᱚ ᱟᱨ ᱯᱟᱹᱨᱥᱤ ᱠᱚ ᱚᱱᱟ ᱵᱚᱱ ᱟᱫ ᱤᱫᱤᱭᱮᱫᱼᱟ᱾ ᱟᱨ ᱱᱚᱣᱟ ᱱᱟᱣᱟ ᱡᱮᱱᱟᱨᱮᱥᱚᱱ ᱦᱤᱥᱟᱹᱵ ᱛᱮ ᱡᱟᱦᱟᱸ ᱞᱮᱠᱟ ᱟᱵᱚᱣᱟᱜ ᱞᱤᱴᱟᱨᱮᱪᱟᱨ ᱨᱤᱪ ᱛᱟᱦᱮᱸ ᱫᱚᱨᱠᱟᱨ, ᱚᱱᱟ ᱫᱚ ᱵᱟᱭ ᱰᱮᱵᱷᱞᱚᱯ ᱦᱩᱭ ᱟᱠᱟᱱᱟ᱾ ᱟᱫᱚ ᱜᱚᱵᱷᱚᱨᱱᱢᱮᱱᱴ ᱦᱚᱸ ᱠᱟᱹᱴᱤᱡ ᱥᱟᱶᱛᱟ ᱮᱢ ᱫᱚᱨᱠᱟᱨ ᱡᱮ ᱡᱟᱦᱟᱸ PG ᱠᱚᱨᱮ ᱵᱟᱝᱠᱷᱟᱱ UG ᱠᱚᱨᱮ ᱮᱰᱵᱷᱟᱱᱥ ᱠᱳᱨᱥ ᱥᱟᱱᱛᱟᱲ ᱦᱤᱥᱟᱹᱵ ᱛᱮ ᱱᱟᱦᱟᱜ, ᱟᱨ ᱜᱤᱫᱽᱨᱟᱹ ᱠᱚᱦᱚᱸ ᱠᱚ ᱪᱮᱫ ᱤᱫᱤ ᱢᱟ ᱢᱮᱱᱛᱮ ᱚᱱᱟ ᱮᱱᱯᱷᱳᱨᱥ ᱵᱟᱠᱷᱨᱟ᱾ ᱟᱫᱚ ᱚᱱᱠᱟ ᱠᱷᱟᱱ ᱵᱷᱟᱹᱜᱤᱜᱼᱟ᱾ ᱟᱨ ᱡᱟᱦᱟᱸ ᱛᱤᱱᱟᱹᱜ ᱥᱟᱱᱛᱟᱲ ᱜᱤᱫᱽᱨᱟᱹ ᱠᱚ ᱡᱟᱦᱟᱸᱭ ᱚᱞᱪᱤᱠᱤ ᱯᱟᱲᱦᱟᱣ ᱵᱟᱠᱚ ᱜᱟᱱᱟ, ᱩᱱᱠᱩ ᱦᱚᱸᱠᱚ ᱜᱟᱱ ᱢᱟ᱾ ᱟᱨ ᱟᱵᱚᱣᱟᱜ ᱚᱞ ᱨᱮᱦᱚᱸ ᱟᱹᱰᱤᱜᱟᱱ ᱪᱮᱦᱨᱟ ᱪᱮᱦᱨᱟ ᱯᱳᱭᱮᱢᱥ ᱠᱚ, ᱠᱟᱹᱦᱱᱤ ᱠᱚ, ᱟᱹᱰᱤᱜᱟᱱ ᱪᱮᱦᱨᱟ ᱞᱤᱯᱤ ᱠᱚ, ᱨᱚᱲ ᱠᱚ ᱦᱮᱱᱟᱜᱼᱟ᱾ ᱟᱫᱚ ᱚᱱᱟ ᱠᱚᱦᱚᱸ ᱪᱮᱫ ᱤᱫᱤ ᱢᱟ᱾ ᱟᱭᱢᱟ ᱥᱟᱨᱦᱟᱣ᱾ ᱡᱟᱦᱟᱸ ᱱᱚᱰᱮ ᱢᱤᱫ ᱵᱟᱹᱵᱩ ᱜᱤᱫᱽᱨᱟᱹ ᱵᱚᱱ ᱧᱟᱢ ᱟᱠᱟᱫᱮᱭᱟ, ᱱᱩᱭ ᱛᱮᱦᱮᱧ ᱵᱚᱱ ᱠᱩᱞᱤᱭᱮᱭᱟ ᱜᱩᱨᱩ ᱜᱚᱢᱠᱮ ᱡᱟᱦᱟᱸ ᱠᱟᱛᱷᱟ ᱠᱚᱭ ᱴᱩᱰᱟᱹᱜ ᱤᱫᱤ ᱞᱮᱫ, ᱡᱟᱦᱟᱸ ᱟᱭᱟᱜ ᱪᱤᱠᱤ ᱵᱟᱵᱚᱫ ᱛᱮ ᱥᱮ ᱫᱷᱚᱨᱚᱢ ᱵᱟᱵᱚᱫ ᱛᱮ, ᱫᱷᱚᱨᱚᱢ ᱤᱫᱤ ᱠᱟᱛᱮ ᱟᱹᱰᱤ ᱜᱮ ᱠᱚᱱᱴᱨᱳᱵᱷᱟᱨᱥᱤ ᱦᱤᱡᱩᱜ ᱠᱟᱱᱟ ᱱᱤᱛᱚᱜ ᱥᱤᱪᱩᱭᱮᱥᱚᱱ ᱨᱮ᱾ ᱟᱵᱚᱣᱟᱜ ᱫᱷᱚᱨᱚᱢ ᱨᱮᱱᱟᱜ ᱦᱚᱠ ᱟᱹᱭᱫᱟᱹᱨ ᱧᱟᱢ ᱞᱟᱹᱜᱤᱫ ᱟᱹᱰᱤ ᱜᱟᱱ ᱦᱚᱲ ᱵᱚᱱ ᱞᱟᱹᱲᱦᱟᱹᱭᱮᱫᱼᱟ ᱡᱮᱜᱮᱛ ᱡᱟᱠᱟᱛ ᱨᱮ᱾ ᱟᱫᱚ ᱢᱟᱥᱮ ᱵᱟᱹᱵᱩ, ᱟᱢ ᱠᱟᱹᱴᱤᱡ ᱞᱟᱹᱭ ᱢᱮ ᱫᱷᱚᱨᱚᱢ ᱤᱫᱤ ᱠᱟᱛᱮ, ᱡᱮ ᱜᱩᱨᱩ ᱜᱚᱢᱠᱮ ᱡᱟᱦᱟᱸ ᱠᱟᱛᱷᱟ ᱠᱚ ᱨᱚᱲ ᱤᱫᱤ ᱞᱮᱫ, ᱱᱚᱣᱟ ᱛᱤᱱᱟᱹᱜ ᱜᱟᱱ ᱡᱚᱛᱷᱟᱛᱟ ᱟᱨ ᱫᱷᱚᱨᱚᱢ ᱤᱫᱤ ᱠᱟᱛᱮ ᱪᱮᱫ ᱞᱮᱠᱟ ᱟᱵᱚᱣᱟᱜ ᱚᱠᱟᱴᱟᱜ ᱫᱷᱚᱨᱚᱢ ᱦᱩᱭ ᱫᱟᱲᱮᱭᱟᱜᱼᱟ ᱟᱨ ᱚᱠᱟᱴᱟᱜ ᱫᱷᱚᱨᱚᱢ ᱟᱵᱚ ᱵᱚᱱ ᱠᱷᱚᱡᱽ ᱞᱮᱱᱠᱷᱟᱱ ᱱᱟᱯᱟᱭᱚᱜᱼᱟ, ᱟᱨ ᱜᱩᱨᱩ ᱜᱚᱢᱠᱮ ᱪᱮᱫ ᱮ ᱢᱮᱱ ᱞᱮᱫᱼᱟ ᱫᱷᱚᱨᱚᱢ ᱤᱫᱤ ᱠᱟᱛᱮ, ᱱᱚᱣᱟ ᱠᱟᱛᱷᱟ ᱠᱟᱹᱴᱤᱡ ᱮᱢ ᱥᱟᱵ ᱨᱟᱠᱟᱵᱟ᱾ ᱫᱷᱚᱨᱚᱢ ᱠᱟᱛᱷᱟ ᱫᱚ ᱡᱟᱦᱟᱸ ᱥᱟᱨᱱᱟ ᱫᱷᱚᱨᱚᱢ ᱱᱟᱦᱟᱜ ᱵᱚᱱ ᱞᱟᱹᱭᱮᱜᱼᱟ, ᱚᱱᱟᱨᱮ ᱡᱚᱛᱚ ᱴᱨᱟᱭᱵᱟᱞ ᱠᱚᱢᱤᱭᱩᱱᱤᱴᱤᱡᱽ ᱵᱚᱱ ᱤᱱᱵᱷᱚᱞᱵᱷ ᱮᱫ ᱠᱚᱣᱟ, ᱡᱟᱦᱟᱸᱭ ᱢᱩᱸᱰᱟᱹ ᱠᱚ ᱦᱩᱭᱱᱟ, ᱞᱟᱲᱠᱟ ᱠᱚ ᱦᱩᱭᱱᱟ᱾ ᱛᱚ ᱟᱵᱚ ᱡᱟᱦᱟᱸ ᱤᱱᱦᱮᱵᱤᱴᱮᱱᱴᱥ ᱵᱚᱱ ᱛᱟᱦᱮᱸ ᱠᱟᱱᱟ, ᱢᱟᱱᱮ ᱟᱵᱚ ᱫᱚ ᱢᱩᱞ ᱱᱤᱵᱟᱥᱤ ᱱᱟᱦᱟᱜ, ᱟᱹᱫᱤᱵᱟᱹᱥᱤ ᱵᱚᱱ ᱞᱟᱹᱭᱚᱜ ᱠᱟᱱᱟ ᱡᱟᱦᱟᱸ᱾ ᱛᱚᱵᱮ ᱟᱵᱚᱣᱟᱜ ᱡᱟᱦᱟᱸ ᱠᱚᱢᱤᱭᱩᱱᱤᱴᱤ, ᱚᱱᱟ ᱢᱤᱫ ᱫᱷᱟᱣ ᱛᱮ ᱢᱮᱥᱟ ᱠᱟᱛᱮ ᱡᱟᱦᱟᱸ ᱜᱮ ᱨᱮᱠᱚᱜᱱᱮᱥᱚᱱ ᱵᱚᱱ ᱠᱷᱚᱡᱽ ᱠᱟᱱᱟ, ᱢᱟᱱᱮ ᱱᱤᱛᱚᱜ ᱢᱟ ᱜᱚᱵᱷᱚᱨᱱᱢᱮᱱᱴ ᱯᱩᱨᱟᱹ ᱯᱷᱩᱞᱞᱤ ᱵᱟᱭ ᱨᱮᱠᱚᱜᱱᱟᱭᱤᱡᱽ ᱟᱠᱟᱫ ᱵᱚᱱᱟ ᱪᱮ᱾ ᱟᱫᱚ ᱚᱱᱟ ᱦᱤᱥᱟᱹᱵ ᱛᱮ ᱡᱟᱦᱟᱸ ᱞᱮᱠᱟ ᱤᱧ ᱫᱟᱫᱟ ᱦᱟᱲᱟᱢ ᱡᱟᱦᱟᱸ ᱞᱮᱠᱟ ᱞᱮᱡᱤᱥᱞᱮᱥᱚᱱ ᱨᱮ ᱛᱟᱯᱟᱢ ᱞᱮᱱ ᱛᱟᱦᱮᱱᱟᱭ ᱟᱨ ᱡᱟᱦᱟᱸ ᱞᱮᱠᱟ ᱟᱵᱚ ᱵᱟᱠᱷᱨᱟ ᱯᱷᱟᱭᱤᱴ ᱞᱮᱫ ᱛᱟᱦᱮᱱᱟᱭ, ᱚᱱᱠᱟ ᱟᱵᱚ ᱪᱮᱛᱟᱱ ᱨᱮ ᱱᱤᱛᱚᱜ ᱚᱱᱟ ᱨᱮᱥᱯᱚᱱᱥᱤᱵᱤᱞᱤᱴᱤ ᱦᱮᱱᱟᱜᱼᱟ ᱡᱮ ᱟᱵᱚ ᱦᱚᱸ ᱚᱱᱟ ᱵᱟᱠᱷᱨᱟ ᱵᱚᱱ ᱥᱴᱨᱟᱜᱚᱞ ᱢᱟ᱾ ᱟᱨ ᱚᱱᱟ ᱤᱫᱤ ᱠᱟᱛᱮ ᱜᱮ ᱚᱱᱟ ᱡᱟᱦᱟᱸ ᱟᱵᱚᱨᱮᱱ ᱭᱩᱛᱷ ᱦᱮᱱᱟᱜ ᱠᱚᱣᱟ, ᱩᱱᱠᱩ ᱦᱚᱸ ᱚᱱᱟ ᱠᱟᱛᱷᱟ ᱠᱚ ᱵᱟᱲᱟᱭ ᱢᱟ ᱡᱮᱱᱛᱮ ᱡᱮ ᱟᱵᱚᱣᱟᱜ ᱡᱟᱦᱟᱸ ᱫᱷᱚᱨᱚᱢ ᱦᱮᱱᱟᱜᱼᱟ, ᱟᱵᱚᱣᱟᱜ ᱢᱤᱫᱴᱤᱡ ᱟᱭᱰᱮᱱᱴᱤᱴᱤ ᱦᱮᱱᱟᱜᱼᱟ ᱥᱟᱨᱱᱟ ᱫᱷᱚᱨᱚᱢ ᱢᱮᱱᱛᱮ, ᱟᱨ ᱚᱱᱟ ᱟᱭᱰᱮᱱᱴᱤᱴᱤ ᱟᱵᱚ ᱵᱚᱱ ᱟᱰᱚᱯᱴ ᱢᱟ᱾ ᱟᱵᱚᱨᱮᱱ ᱦᱟᱯᱲᱟᱢ ᱡᱟᱦᱟᱸ ᱦᱚᱨ ᱠᱚ ᱫᱤᱥᱟᱹ ᱟᱠᱟᱫ ᱵᱚᱱᱟ, ᱚᱱᱟ ᱦᱚᱨ ᱜᱮᱵᱚᱱ ᱯᱟᱸᱡᱟᱭ ᱢᱟ᱾ ᱟᱨ ᱟᱵᱚᱨᱮᱱ ᱵᱚᱸᱜᱟ ᱥᱟᱞᱟᱜ ᱡᱟᱦᱟᱸ ᱜᱟᱹᱴ ᱛᱚᱞ ᱟᱠᱟᱱᱟ, ᱚᱱᱟ ᱫᱚ ᱟᱞᱚᱵᱚᱱ ᱨᱟᱲᱟᱭ ᱢᱟ, ᱟᱨ ᱚᱱᱟ ᱦᱚᱨ ᱜᱮᱵᱚᱱ ᱫᱤᱥᱟᱹ ᱠᱟᱜ ᱢᱟ, ᱚᱱᱟ ᱜᱮᱵᱚᱱ ᱯᱟᱸᱡᱟᱭ ᱢᱟ, ᱟᱨ ᱟᱵᱚᱣᱟᱜ ᱦᱚᱨ ᱫᱚ ᱟᱞᱚᱵᱚᱱ ᱟᱫ ᱢᱟ, ᱤᱱᱟᱹᱜᱮ᱾ ᱛᱚ ᱟᱭᱢᱟ ᱥᱟᱨᱦᱟᱣ᱾ ᱛᱚ ᱟᱸᱡᱚᱢ ᱥᱟᱹᱛ ᱠᱮᱜᱼᱟ ᱵᱚᱱ ᱡᱟᱦᱟᱸ ᱫᱚ ᱜᱩᱨᱩ ᱜᱚᱢᱠᱮ ᱚᱲᱟᱜ ᱵᱟᱠᱷᱳᱞ ᱠᱷᱚᱱᱟᱜ ᱡᱟᱦᱟᱸᱭ ᱵᱚᱱ ᱧᱟᱢ ᱞᱮᱫ ᱠᱚ, ᱱᱚᱣᱟ ᱵᱟᱠᱷᱳᱞ ᱨᱮᱱ ᱜᱮ ᱡᱟᱦᱟᱸᱭ ᱥᱚᱫᱚᱥᱥᱚ ᱠᱟᱱᱟ ᱠᱚ, ᱢᱮᱢᱵᱟᱨ ᱠᱟᱱᱟ ᱠᱚ, ᱯᱷᱮᱢᱮᱞᱤ ᱠᱟᱱᱟ ᱠᱚ᱾ ᱛᱚ ᱟᱸᱡᱚᱢ ᱥᱟᱹᱛ ᱠᱮᱜᱼᱟ ᱵᱚᱱ, ᱛᱚ ᱚᱱᱟ ᱵᱟᱠᱷᱨᱟ ᱟᱹᱰᱤᱜᱟᱱ ᱫᱟᱢᱟᱱ ᱥᱚᱢᱚᱭ ᱠᱚ ᱮᱢ ᱠᱮᱜᱼᱟ᱾ ᱛᱚ ᱱᱚᱣᱟ ᱪᱮᱱᱮᱞ ᱯᱟᱥᱴᱟ ᱥᱮᱱ ᱠᱷᱚᱱ ᱵᱟᱱᱟ ᱦᱚᱲ ᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ᱾ ᱟᱨ ᱡᱟᱭᱦᱳᱠ, ᱱᱚᱰᱮ ᱢᱮᱱᱟᱭ ᱛᱟᱵᱚᱱᱟ, ᱩᱱᱤ ᱦᱚᱸ ᱡᱚᱦᱟᱨ ᱞᱤᱧ ᱪᱟᱞᱟᱭᱟ᱾ ᱦᱳᱭ ᱢᱟ, ᱡᱚᱦᱟᱨ ᱜᱮ᱾ ᱡᱚᱦᱟᱨ ᱜᱮ ᱵᱮᱴᱟ᱾